ᱦᱟᱭ ᱜᱟᱛᱮ ᱠᱚ, ᱱᱚᱜᱼᱚᱭ ᱧᱮᱞ ᱯᱮ, ᱩᱱᱠᱩ ᱨᱚᱠᱚᱡ ᱠᱚ ᱢᱟᱜ ᱮᱫ ᱠᱚ ᱛᱟᱞᱮᱭᱟ᱾ ᱛᱮᱦᱮᱧ ᱫᱚ ᱨᱚᱠᱚᱡ ᱥᱤᱲᱩᱵ ᱞᱮ ᱡᱚᱢ ᱞᱟᱹᱜᱤᱫ᱾ ᱱᱟ ᱢᱟᱹᱭ, ᱨᱚᱠᱚᱡ ᱮᱢ ᱥᱤᱲᱩᱵ ᱠᱚᱜᱮᱭᱟ? ᱪᱮᱫ ᱞᱮᱠᱟ ᱠᱚ ᱥᱤᱵᱤᱞ ᱜᱮᱭᱟ ᱠᱚ? ᱟᱹᱰᱤ ᱢᱚᱡᱽ᱾ ᱟᱪᱪᱷᱟ, ᱟᱪᱪᱷᱟ᱾ ᱟᱨ ᱩᱱᱤ ᱱᱚᱰᱮ ᱢᱤᱫᱴᱮᱡ ᱜᱤᱫᱽᱨᱟᱹ ᱛᱟᱞᱮ, ᱱᱩᱭ ᱠᱚ ᱦᱮᱡ ᱠᱟᱫᱮ᱾ ᱦᱟᱹᱱᱤ, ᱦᱟᱭ ᱜᱤᱫᱽᱨᱟᱹ, ᱧᱩᱛᱩᱢ ᱫᱚ ᱪᱮᱫ ᱢᱟᱹᱭ? ᱧᱮᱞ ᱢᱮ ᱥᱟᱨᱱᱟ ᱵᱤᱴᱤ᱾ ᱱᱩᱠᱩ ᱞᱟᱹᱴᱩ ᱞᱟᱹᱴᱩ ᱨᱚᱠᱚᱡ, ᱤᱧ ᱢᱟ ᱦᱚᱴᱚᱨ ᱦᱚᱸ ᱵᱟᱹᱧ ᱵᱟᱰᱟᱭ ᱠᱟᱱ ᱛᱟᱦᱮᱱᱚᱜᱼᱟ᱾ ᱟᱫᱚ ᱱᱮᱛᱟᱨ ᱫᱚ ᱡᱚᱢ ᱠᱚᱧ ᱪᱮᱫ ᱟᱠᱟᱫᱟ, ᱥᱤᱲᱩᱵ ᱵᱟᱞᱟ᱾ ᱟᱞᱮ ᱫᱤᱥᱚᱢ ᱫᱚ ᱵᱟᱠᱚ ᱡᱚᱢ ᱠᱚᱣᱟ ᱱᱚᱝᱠᱟ ᱠᱚᱫᱚ᱾ ᱤᱭᱟᱹ ᱠᱟᱛᱮ, ᱡᱤᱞ ᱠᱟᱛᱮ ᱠᱚ ᱡᱚᱢᱮᱫ ᱠᱚ ᱛᱟᱦᱮᱱᱟ, ᱛᱤᱠᱤ ᱤᱥᱤᱱ ᱠᱚᱣᱟ ᱠᱚ, ᱟᱫᱚ ᱥᱩᱭ ᱛᱮᱠᱚ ᱩᱰᱩᱝ ᱠᱚᱣᱟ ᱟᱨ ᱠᱚ ᱡᱚᱢ ᱠᱚᱣᱟ᱾ ᱤᱧ ᱢᱟ ᱱᱚᱜᱼᱚ ᱱᱤᱭᱟᱹ ᱫᱤᱥᱚᱢ ᱨᱮ ᱦᱮᱡ ᱠᱟᱛᱮ ᱵᱚᱞᱮ ᱡᱚᱢᱤᱧ ᱪᱮᱫ ᱟᱠᱟᱫᱟ᱾ ᱱᱤᱭᱟᱹ ᱫᱚ ᱡᱟᱶᱟᱭ ᱫᱤᱥᱚᱢ ᱠᱟᱱ ᱛᱤᱧᱟᱹ ᱱᱚᱰᱮ ᱫᱚ, ᱟᱨ ᱵᱟᱵᱟ ᱚᱲᱟᱜ ᱫᱚ ᱵᱤᱦᱟᱨ ᱥᱴᱮᱴ᱾ ᱟᱨ ᱱᱚᱰᱮ ᱡᱚᱢᱤᱧ ᱪᱮᱫ ᱠᱟᱫᱟ, ᱟᱹᱰᱤ ᱥᱤᱵᱤᱞ ᱠᱚ ᱟᱹᱭᱠᱟᱹᱜ ᱠᱟᱱᱟ᱾ ᱟᱫᱚ ᱟᱯᱮ ᱠᱚᱦᱚᱸ ᱡᱚᱢ ᱠᱚᱯᱮ, ᱢᱤᱫ ᱫᱷᱟᱣ ᱤᱧ ᱢᱮᱛᱟ ᱯᱮ ᱠᱟᱱᱟ, ᱡᱚᱢ ᱞᱟᱜᱟ ᱠᱚᱯᱮ, ᱟᱫᱚ ᱯᱮ ᱵᱩᱡᱷᱟᱹᱣᱟ ᱠᱤ ᱨᱚᱠᱚᱡ ᱥᱤᱲᱩᱵ ᱡᱚᱢ ᱛᱤᱱᱟᱹᱜ ᱥᱤᱵᱤᱞ ᱟᱹᱭᱠᱟᱹᱜ ᱠᱟᱱᱟ ᱢᱮᱱᱛᱮ᱾ ᱱᱚᱣᱟ ᱫᱚ ᱵᱚᱞᱮ ᱵᱤᱦᱟᱨ ᱨᱮᱱᱟᱜ ᱡᱟᱦᱟᱸ ᱥᱟᱱᱛᱟᱲ ᱦᱮᱱᱟᱜ ᱵᱚᱱ, ᱩᱱᱠᱩ ᱠᱚ ᱞᱟᱹᱜᱤᱫ ᱛᱮ ᱢᱮᱱ ᱞᱟᱹᱭ ᱦᱚᱪᱚ ᱠᱮᱫᱟᱭ᱾ ᱢᱮᱱᱠᱷᱟᱱ ᱵᱤᱦᱟᱨ ᱨᱮᱢᱟ ᱵᱟᱠᱚ ᱡᱚᱢ, ᱠᱚᱢ ᱡᱚᱢᱮᱫ ᱠᱚ ᱠᱚ ᱠᱚᱢ ᱜᱮ᱾ ᱚᱱᱟ ᱥᱤᱲᱩᱵ ᱚᱱᱮ ᱫᱷᱟᱲᱟᱢᱟᱜ ᱠᱟᱛᱮ᱾ ᱱᱤᱜᱼᱤ ᱱᱤᱭᱟᱹ ᱯᱩᱠᱷᱨᱤ ᱨᱮᱞᱮ ᱚᱣᱟᱨ ᱟᱠᱟᱫ ᱠᱚᱣᱟ᱾ ᱱᱚᱜᱼᱚᱭ ᱱᱤᱭᱟᱹ ᱯᱩᱠᱷᱨᱤ ᱨᱮ ᱱᱩᱠᱩ ᱨᱚᱠᱚᱡ ᱨᱮᱭᱟᱜ ᱥᱟᱭᱤᱡᱽ ᱧᱮᱞ ᱛᱟᱵᱚᱱ ᱯᱮ᱾ ᱱᱩᱠᱩ, ᱱᱩᱠᱩ᱾ ᱞᱟᱹᱴᱩ ᱞᱟᱹᱴᱩ᱾ ᱱᱩᱠᱩ ᱞᱟᱹᱴᱩ ᱞᱟᱹᱴᱩ᱾ ᱦᱮᱸ, ᱩᱱᱠᱩ ᱥᱟᱢᱟᱜ ᱠᱚ᱾ ᱦᱚᱯᱚᱱ ᱵᱟᱨᱟᱵᱟᱹᱨᱤ ᱨᱚᱠᱚᱡ᱾ ᱨᱚᱠᱚᱡ ᱥᱟᱯᱷᱟ ᱟᱠᱟᱫ ᱠᱚ ᱛᱟᱞᱮᱭᱟ ᱟᱞᱮ ᱨᱮᱱ ᱛᱟᱞᱟ ᱜᱚ᱾ ᱟᱫᱚ ᱱᱩᱠᱩ ᱫᱚ ᱱᱟᱦᱟᱜ ᱵᱚᱞᱮ ᱵᱟᱞᱮ ᱟᱱᱴᱟᱜᱼᱟ, ᱵᱚᱞᱮ ᱚᱱᱟᱛᱮᱧ ᱤᱭᱟᱹ ᱡᱩᱴᱤᱡ ᱮᱫ ᱠᱚᱣᱟ᱾ ᱵᱮᱱᱮᱡ ᱛᱮᱧ ᱚᱪᱚᱜ ᱡᱩᱴᱤᱡ ᱮᱫ ᱛᱟᱠᱚᱣᱟ᱾ ᱱᱩᱠᱩᱭ ᱥᱟᱢᱟᱜ ᱮᱫ ᱠᱚ, ᱱᱩᱠᱩ ᱴᱟᱜ ᱠᱟᱱᱟ ᱠᱚ᱾ ᱥᱟᱢᱟᱜ ᱟᱠᱟᱫ ᱠᱚᱣᱟ ᱱᱩᱠᱩ ᱴᱟᱜ ᱫᱚ᱾ ᱱᱩᱠᱩ ᱫᱚ ᱱᱚᱜᱼᱚ ᱱᱚᱝᱠᱟ ᱱᱤᱭᱟᱹ ᱥᱟᱭᱤᱡ ᱥᱟᱢᱟᱜ ᱦᱩᱭᱩᱜᱼᱟ᱾ ᱱᱚᱜᱼᱚ ᱱᱚᱝᱠᱟ ᱛᱟᱭᱱᱚᱢ ᱥᱮᱱᱟᱜ ᱫᱚ ᱚᱱᱠᱟ ᱢᱟᱜ ᱜᱤᱰᱤ, ᱟᱨ ᱱᱚᱛᱮ ᱡᱤᱞ ᱢᱮᱱᱟᱜ ᱛᱟᱠᱚᱣᱟ᱾ ᱟᱫᱚ ᱱᱚᱛᱮ ᱠᱷᱚᱡ ᱢᱚᱡᱽ ᱜᱮ ᱥᱩᱲᱩ ᱢᱮ᱾ ᱡᱟᱦᱟᱱᱟᱜ ᱥᱚᱸᱜᱮ ᱜᱮ ᱞᱮᱴᱚᱭᱟᱢ, ᱟᱹᱞᱩ, ᱠᱩᱲᱪᱟᱹ, ᱨᱟᱥᱮ ᱞᱮᱴᱚ ᱢᱚᱡᱽ ᱜᱮ᱾ ᱢᱟ ᱧᱮᱞ ᱠᱚ ᱛᱟᱵᱚᱱ ᱯᱮ ᱱᱚᱜᱼᱚᱭ᱾ ᱟᱫᱚ ᱢᱟ ᱟᱨᱦᱚᱸ ᱚᱱᱛᱮ ᱱᱩᱭᱴᱟᱜ, ᱱᱩᱭ ᱫᱟᱠᱟ ᱡᱚᱢ ᱠᱟᱱᱟ, ᱱᱩᱭ ᱦᱚᱸᱵᱚᱱ ᱠᱩᱞᱤᱭᱮᱭᱟ᱾ ᱟᱢ ᱢᱟ ᱪᱮᱫ ᱮᱠᱮᱱ ᱫᱟᱠᱟᱢ ᱡᱚᱢᱮᱫ ᱠᱟᱱ? ᱛᱤᱠᱤᱱ ᱨᱮᱱᱟᱜ ᱫᱟᱠᱟ ᱜᱮ ᱵᱚᱞᱮ, ᱱᱤᱛᱚᱜ ᱴᱟᱭᱤᱢ ᱢᱟ ᱚᱵᱷᱟᱨ ᱧᱚᱜ ᱠᱟᱱᱟ, ᱟᱫᱚ ᱨᱮᱸᱜᱮᱡ ᱵᱟᱹᱧ ᱥᱟᱦᱟ ᱫᱟᱲᱮᱭᱟᱫᱟ᱾ ᱢᱩᱱᱜᱟᱹ ᱥᱩᱴᱤ ᱟᱨ ᱟᱹᱞᱩ ᱥᱚᱸᱜᱮ ᱜᱮ ᱵᱚᱞᱮᱧ ᱡᱚᱢ ᱮᱫᱟ᱾ ᱟᱫᱚ ᱱᱟᱦᱟᱜ ᱤᱧ ᱦᱤᱞᱤ ᱟᱨ ᱤᱧ ᱜᱚᱜᱚ ᱢᱟ ᱨᱚᱠᱚᱡ ᱠᱤᱱ ᱥᱟᱢᱟᱭ ᱠᱚ, ᱟᱨ ᱫᱤᱱᱟᱹᱢ ᱫᱚ ᱵᱚᱞᱮ ᱟᱹᱰᱤ ᱥᱟᱨᱟᱜ ᱡᱚᱢ ᱦᱩᱭᱩᱜᱼᱟ, ᱚᱱᱟᱛᱮ ᱛᱷᱚᱲᱟ ᱦᱟᱞᱠᱟ ᱢᱟᱪᱷᱟᱧ ᱡᱚᱢ ᱮᱫᱟ᱾ ᱟᱫᱚ ᱦᱟᱹᱴᱭᱟᱹ ᱱᱟᱦᱟᱜ ᱠᱚ ᱪᱟᱞᱟᱜ ᱛᱟᱞᱮᱭᱟ, ᱡᱤᱵᱚᱱᱯᱩᱨ ᱦᱟᱹᱴᱭᱟᱹ᱾ ᱟᱫᱚ ᱵᱮᱸᱜᱟᱲ ᱠᱩᱲᱪᱟᱹ ᱠᱚ ᱟᱹᱜᱩᱭᱟ ᱟᱨ ᱟᱹᱞᱩ ᱢᱮᱥᱟᱞ ᱠᱟᱛᱮ ᱱᱟᱦᱟᱜ ᱢᱚᱡᱽ ᱜᱮᱞᱮ ᱩᱛᱩᱭᱟ᱾ ᱟᱫᱚ ᱟᱨᱦᱚᱸ ᱱᱩᱠᱩ ᱱᱚᱛᱮ ᱨᱮ ᱩᱱᱠᱩ ᱦᱮᱱᱟᱜ ᱠᱚᱛᱟ ᱜᱤᱫᱽᱨᱟᱹ ᱠᱚ, ᱜᱤᱫᱽᱨᱟᱹ ᱠᱚ ᱦᱮᱡ ᱟᱠᱟᱫ ᱠᱚᱣᱟ᱾ ᱚᱠᱟ ᱥᱮᱫ ᱵᱮᱱ ᱢᱚᱰᱦᱟᱭᱮᱱᱟ ᱦᱳ? ᱦᱟᱹᱴᱭᱟᱹ ᱥᱮᱫ ᱵᱚᱞᱮ ᱞᱤᱧ ᱪᱟᱞᱟᱜ ᱞᱟᱹᱜᱤᱫ᱾ ᱚᱠᱟ ᱦᱟᱹᱴᱭᱟᱹ ᱛᱮᱦᱮᱧ ᱫᱚ? ᱚᱱᱟ ᱠᱚ ᱢᱮᱱᱫᱟ ᱵᱚᱞᱮ ᱡᱤᱵᱚᱱᱯᱩᱨ ᱵᱟᱜᱰᱳᱞ᱾ ᱟᱪᱪᱷᱟ, ᱟᱪᱪᱷᱟ, ᱪᱮᱫ ᱠᱚᱠᱚ ᱨᱟᱠᱟᱵ ᱮᱫᱟ ᱚᱸᱰᱮ ᱫᱚ? ᱟᱭᱢᱟ ᱠᱤᱪᱷᱩ ᱠᱚ ᱨᱟᱠᱟᱵ ᱮᱫᱟ ᱚᱸᱰᱮ ᱫᱚ᱾ ᱢᱟᱱᱮ ᱵᱟᱡᱟᱨ ᱛᱮᱭᱟᱜ ᱫᱚ ᱵᱷᱟᱜᱮ ᱵᱷᱟᱜᱮ ᱡᱤᱱᱤᱥ ᱜᱮ ᱵᱚᱞᱮ᱾ ᱥᱟᱱᱛᱟᱲ ᱜᱮᱠᱚ ᱵᱟᱡᱟᱨ ᱵᱟᱲᱟᱭᱮᱫᱟ᱾ ᱟᱪᱪᱷᱟ, ᱟᱪᱪᱷᱟ᱾ ᱞᱟᱹᱭ ᱫᱟ ᱵᱚᱞᱮ ᱛᱷᱚᱲᱟ ᱵᱚᱞᱮ ᱱᱚᱣᱟ ᱥᱤᱞᱟᱹᱭᱰᱟᱸᱜᱟ ᱠᱷᱚᱡ ᱫᱚ ᱵᱚᱞᱮ ᱚᱸᱰᱮ ᱫᱚ ᱵᱚᱞᱮ ᱛᱷᱚᱲᱟ ᱥᱚᱥᱛᱟ ᱧᱚᱜᱚᱜ ᱠᱟᱱᱟ ᱵᱚᱞᱮ᱾ ᱟᱪᱪᱷᱟ, ᱟᱪᱪᱷᱟ, ᱟᱪᱪᱷᱟ᱾ ᱚᱱᱟ ᱠᱷᱟᱹᱛᱤᱨ ᱛᱮ ᱪᱟᱞᱟᱜ ᱦᱩᱭᱩᱜ ᱠᱟᱱᱟ᱾ ᱦᱮᱸ, ᱦᱮᱸ, ᱦᱮᱸ᱾ ᱛᱟᱦᱞᱮ ᱟᱢ ᱫᱚᱢ ᱡᱚᱜ ᱵᱟᱲᱟᱭᱮᱫᱟ? ᱡᱚᱜ ᱵᱟᱲᱟᱭᱮᱫᱟᱹᱧ, ᱟᱹᱭᱩᱵ ᱵᱮᱞᱟᱭᱮᱱᱟ ᱵᱚᱞᱮ᱾ ᱟᱪᱪᱷᱟ᱾ ᱪᱟᱞᱟᱣ ᱠᱟᱱᱟ ᱛᱚ᱾ ᱦᱮᱸ, ᱦᱮᱸ᱾ ᱚᱱᱟᱛᱮᱧ ᱡᱚᱜ ᱥᱟᱯᱷᱟᱭᱮᱫᱟ᱾ ᱩᱱᱠᱩ ᱜᱤᱫᱽᱨᱟᱹ ᱠᱚ ᱫᱟᱹᱲ ᱵᱟᱲᱟᱭᱮᱫᱟ᱾ ᱟᱪᱪᱷᱟ, ᱦᱮᱱᱟ ᱢᱟᱹᱭ? ᱟᱪᱪᱷᱟ, ᱱᱚᱣᱟ ᱫᱚ ᱟᱯᱮ ᱚᱲᱟᱜ ᱠᱟᱱ ᱜᱮᱭᱟ? ᱟᱪᱪᱷᱟ, ᱟᱪᱪᱷᱟ᱾ ᱟᱨ ᱵᱟᱹᱵᱩ, ᱟᱯᱮ ᱚᱲᱟᱜ ᱫᱚ ᱚᱠᱟᱨᱮ? ᱟᱯᱮ ᱚᱲᱟᱜ? ᱪᱟᱸᱫᱽᱯᱩᱨ? ᱦᱮᱸ᱾ ᱟᱨ ᱵᱟᱹᱵᱩ, ᱟᱯᱮ ᱚᱲᱟᱜ? ᱦᱮᱸ, ᱦᱮᱸ᱾ ᱱᱚᱣᱟ ᱪᱮᱫ ᱛᱟᱢ ᱧᱩᱛᱩᱢ ᱵᱟᱹᱵᱩ? ᱟᱨ ᱟᱢᱟᱜ ᱧᱩᱛᱩᱢ? ᱪᱚᱱᱫᱤᱯ ᱦᱮᱢᱵᱨᱚᱢ᱾ ᱟᱪᱪᱷᱟ᱾ ᱟᱨ ᱵᱟᱹᱵᱩ, ᱟᱨ ᱟᱯᱮ ᱚᱲᱟᱜ ᱫᱚ ᱚᱠᱟᱨᱮ? ᱟᱨ ᱟᱢᱟᱜ ᱧᱩᱛᱩᱢ ᱫᱚ ᱪᱮᱫ? ᱟᱪᱪᱷᱟ, ᱟᱪᱪᱷᱟ᱾ ᱚᱠᱟ ᱥᱮᱫ ᱨᱮ ᱟᱯᱮ ᱚᱲᱟᱜ? ᱩᱫᱩᱜ ᱢᱮᱥᱮ᱾ ᱦᱟᱱᱛᱮ ᱨᱮ, ᱦᱟᱝ? ᱟᱪᱪᱷᱟ, ᱴᱷᱤᱠ᱾ ᱟᱨ ᱦᱩᱭ ᱛᱟᱞᱮ ᱰᱮᱡ ᱰᱮᱡ ᱜᱤᱫᱽᱨᱟᱹ᱾ ᱮ ᱢᱟᱹᱭ, ᱱᱚᱛᱮ ᱠᱚᱭᱚᱜ ᱢᱮᱥᱮ, ᱱᱚᱛᱮ ᱠᱚᱭᱚᱜ ᱢᱮ᱾ ᱮ ᱢᱟᱹᱭ ᱥᱚᱦᱟᱱᱤ, ᱩᱱᱤ ᱜᱤᱫᱽᱨᱟᱹᱣᱟᱜ ᱧᱩᱛᱩᱢ ᱫᱚ ᱪᱮᱫ? ᱥᱟᱨᱱᱟᱛᱤ ᱦᱮᱢᱵᱨᱚᱢ᱾ ᱟᱪᱪᱷᱟ, ᱟᱪᱪᱷᱟ᱾ ᱟᱪᱪᱷᱟ, ᱦᱳᱭ, ᱟᱹᱰᱤ ᱢᱚᱡᱽ ᱠᱷᱟᱱ ᱜᱤᱫᱽᱨᱟᱹ᱾ ᱦᱮᱭ, ᱦᱮᱸ ᱜᱤᱫᱽᱨᱟᱹ᱾ ᱱᱚᱛᱮ ᱟᱨᱦᱚᱸᱧ ᱪᱟᱞᱟᱜ ᱠᱟᱱᱟ᱾ ᱱᱚᱜᱼᱚᱭ ᱩᱱᱤ ᱫᱟᱠᱟᱭ ᱡᱚᱢ ᱠᱟᱱ ᱥᱮ, ᱩᱱᱤ ᱢᱟᱧ ᱠᱩᱞᱤ ᱵᱟᱲᱟ ᱠᱮᱫᱮᱭᱟ, ᱢᱩᱱᱜᱟᱹ ᱥᱩᱴᱤ ᱦᱟᱴᱟᱜ ᱫᱟ, ᱢᱟᱥᱮ ᱪᱮᱫ ᱞᱮᱠᱟᱢ ᱡᱚᱢ ᱫᱟ? ᱥᱤᱵᱤᱞ ᱠᱟᱱ ᱜᱮᱭᱟ ᱢᱩᱱᱜᱟᱹ ᱥᱩᱴᱤ? ᱥᱤᱵᱤᱞ ᱠᱟᱱ ᱜᱮᱭᱟ ᱢᱩᱱᱜᱟᱹ ᱥᱩᱴᱤ? ᱯᱩᱨᱟᱹᱴ ᱧᱚᱜ ᱠᱟᱱᱟ᱾ ᱟᱪᱪᱷᱟ᱾ ᱩᱱᱠᱩ ᱨᱚᱠᱚᱡ ᱥᱟᱢᱟᱜ ᱥᱮ, ᱱᱩᱠᱤᱱ᱾ ᱢᱟ ᱟᱨᱦᱚᱸ ᱱᱚᱰᱮᱧ ᱦᱮᱡ ᱮᱱᱟ᱾ ᱱᱩᱠᱩ ᱟᱨ ᱦᱟᱹᱠᱩ ᱯᱮ ᱧᱟᱢ ᱠᱟᱜ ᱠᱚ, ᱩᱱᱠᱩ ᱫᱚ ᱚᱠᱟ ᱨᱮᱯᱮ ᱜᱚᱡ ᱠᱮᱫ ᱠᱚᱣᱟ? ᱱᱩᱠᱩ ᱫᱚ ᱚᱱᱮ ᱨᱚᱠᱚᱡ ᱥᱟᱵ ᱞᱮ ᱪᱟᱞᱟᱣ ᱞᱮᱱ, ᱩᱱ ᱥᱚᱢᱚᱭ ᱞᱮ ᱟᱹᱜᱩ ᱛᱚᱨᱟ ᱟᱠᱟᱫ ᱠᱚᱣᱟ᱾ ᱦᱚᱸ᱾ ᱟᱫᱚ ᱵᱟᱡᱟᱨ ᱥᱮᱫ ᱵᱮᱱ ᱪᱟᱞᱟᱜᱼᱟ ᱱᱟᱦᱟᱜ, ᱠᱩᱲᱪᱟᱹ ᱵᱮᱱ ᱟᱹᱜᱩ ᱛᱟᱨᱟᱭᱟ᱾ ᱟᱪᱪᱷᱟ, ᱟᱪᱪᱷᱟ, ᱟᱪᱪᱷᱟ᱾ ᱚᱱᱟ ᱫᱮᱥᱤ ᱠᱩᱲᱪᱟᱹ ᱟᱹᱰᱤ ᱥᱤᱵᱤᱞ, ᱡᱚᱡᱚ ᱡᱚᱡᱚ ᱢᱚᱡᱽ ᱜᱮ ᱨᱟᱥᱮ ᱠᱚᱣᱟ ᱵᱚᱱ ᱱᱟᱦᱟᱜ, ᱢᱚᱡᱽ ᱜᱮ ᱠᱩᱲᱪᱟᱹ ᱥᱟᱛᱮ᱾ ᱦᱮᱸ, ᱩᱱᱠᱩ ᱫᱚ ᱪᱤᱞᱤ ᱦᱟᱹᱠᱩ ᱠᱟᱱᱟ ᱠᱚ? ᱪᱤᱞᱤ ᱦᱟᱹᱠᱩ ᱠᱟᱱᱟ ᱧᱩᱛᱩᱢ ᱫᱚ ᱱᱟᱦᱟᱜ ᱤᱱᱟᱹᱜ ᱩᱛᱟᱹᱨ ᱫᱚ ᱵᱟᱹᱧ ᱵᱟᱰᱟᱭᱟ᱾ ᱟᱫᱚ ᱪᱤᱞᱤ ᱛᱮᱞᱟᱯᱤᱭᱟ ᱥᱮ ᱪᱤᱞᱤ ᱠᱚ ᱢᱮᱛᱟ ᱠᱚᱣᱟ, ᱤᱧ ᱫᱚ ᱦᱟᱹᱠᱩ ᱫᱚ ᱠᱷᱟᱹᱞᱤ ᱡᱚᱡᱚᱢᱤᱧ ᱵᱟᱰᱟᱭᱟ, ᱦᱟᱹᱠᱩ ᱧᱩᱛᱩᱢ ᱫᱚ ᱤᱱᱟᱹᱜ ᱜᱟᱱ ᱫᱚ ᱵᱟᱹᱧ ᱵᱩᱡᱷᱟᱹᱣ ᱧᱟᱢ ᱠᱟᱫᱟ᱾ ᱟᱫᱚ ᱧᱟᱢ ᱠᱟᱱᱟ ᱠᱚ ᱦᱟᱹᱠᱩ ᱠᱚ, ᱟᱫᱚ ᱟᱹᱰᱤ ᱱᱟᱯᱟᱭ ᱦᱟᱹᱠᱩ, ᱟᱹᱰᱤ ᱟᱸᱴ ᱠᱚ ᱥᱤᱵᱤᱞᱟ, ᱡᱟᱹᱱᱩᱢ ᱦᱚᱸ ᱢᱮᱱᱟᱜ ᱛᱟᱠᱚ ᱜᱮᱭᱟ, ᱡᱤᱞ ᱫᱚ ᱟᱹᱰᱤ ᱡᱟᱫᱟ ᱢᱮᱱᱟᱜ ᱛᱟᱠᱚᱣᱟ ᱱᱩᱠᱩ ᱦᱟᱹᱠᱩ ᱫᱚ᱾